ᱢᱟᱹᱥᱤ ᱨᱮ ᱯᱟᱹᱛᱭᱟᱹᱣ ᱟᱠᱟᱱ ᱥᱟᱱᱟᱢ ᱵᱚᱭᱦᱟ ᱟᱨ ᱢᱤᱥᱨᱟ ᱠᱚ ᱡᱤᱥᱩ ᱢᱟᱹᱥᱤᱭᱟᱜ ᱫᱩᱞᱟᱹᱲ ᱧᱩᱛᱩᱢ ᱛᱮ ᱡᱚᱦᱟᱨ᱾ ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱢᱤᱫᱴᱟᱝ ᱦᱩᱰᱤᱧ ᱵᱤᱥᱚᱭ ᱟᱯᱮ ᱠᱚ ᱵᱟᱲᱟᱭ ᱦᱚᱪᱚ ᱥᱟᱱᱟᱧ ᱠᱟᱱᱟ, ᱡᱮ ᱱᱤᱛᱚᱜ ᱱᱚᱝᱠᱟᱱ ᱥᱚᱢᱚᱭ ᱨᱮ ᱱᱚᱝᱠᱟᱱ ᱫᱚᱲ ᱠᱚᱠᱚ ᱫᱟᱬᱟᱱ ᱠᱟᱱᱟ ᱠᱚ, ᱡᱟᱦᱟᱸᱭ ᱠᱚᱫᱚ ᱚᱱᱞᱤ ᱡᱤᱡᱟᱥ ᱜᱨᱩᱯ ᱧᱩᱛᱩᱢ ᱛᱮ, ᱟᱨ ᱩᱱᱠᱩ ᱡᱟᱦᱟᱸ ᱫᱚ ᱟᱭᱢᱟ ᱵᱤᱥᱚᱭ ᱠᱚ ᱟᱠᱚᱣᱟᱜ ᱢᱚᱛᱚ ᱟᱨ ᱡᱟᱦᱟᱸ ᱱᱟᱣᱟ ᱱᱟᱣᱟ ᱵᱤᱥᱣᱟᱹᱥᱤ ᱠᱚ ᱴᱷᱮᱱ ᱠᱚ ᱫᱚᱦᱚᱭᱮᱫᱼᱟ, ᱟᱨ ᱟᱭᱢᱟ ᱯᱚᱫ ᱤᱫᱤ ᱠᱟᱛᱮ, ᱟᱭᱢᱟ ᱵᱟᱭᱵᱮᱞ ᱨᱮᱭᱟᱜ ᱠᱟᱛᱷᱟ ᱤᱫᱤ ᱠᱟᱛᱮ ᱟᱭᱢᱟ ᱠᱚᱱᱯᱷᱤᱭᱩᱡᱽ ᱠᱚ ᱮᱢᱟ ᱠᱚᱣᱟ, ᱡᱟᱦᱟᱸ ᱯᱚᱨᱮ ᱨᱮ ᱟᱨ ᱩᱱᱠᱩᱣᱟᱜ ᱥᱤᱠᱷᱱᱟᱹᱛ ᱟᱭᱢᱟ ᱥᱚᱢᱚᱭ ᱨᱮ ᱥᱚᱴᱷᱤᱠ ᱢᱮᱱᱛᱮ ᱠᱚ ᱟᱛᱟᱝᱟ᱾ ᱟᱨ ᱱᱚᱝᱠᱟ ᱞᱮᱠᱟᱛᱮ ᱟᱭᱢᱟ ᱵᱤᱥᱣᱟᱹᱥᱤ ᱠᱚ ᱟᱨ ᱥᱚᱴᱷᱤᱠ ᱦᱚᱨ ᱠᱷᱚᱱᱟᱜ ᱟᱠᱚᱣᱟᱜ ᱵᱤᱥᱣᱟᱹᱥ ᱛᱮᱠᱚ ᱤᱫᱤᱭᱮᱫ ᱠᱚᱣᱟ, ᱡᱟᱦᱟᱸ ᱫᱚ ᱵᱤᱵᱽᱞᱤᱠᱟᱞ ᱵᱟᱝ ᱠᱟᱱᱟ᱾ ᱚᱱᱟᱛᱮ ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱱᱚᱣᱟ ᱠᱟᱱ ᱛᱤᱧᱟᱹ, ᱡᱮᱢᱚᱱ ᱩᱱᱠᱩ ᱫᱚᱲ ᱡᱟᱦᱟᱸ ᱢᱚᱛᱚ ᱠᱚ ᱯᱨᱚᱪᱟᱨᱮᱜᱼᱟ, ᱡᱟᱦᱟᱸ ᱫᱚ ᱟᱨ ᱤᱥᱥᱚᱨᱟᱜ ᱵᱚᱪᱚᱱ ᱞᱮᱠᱟ ᱵᱟᱝ ᱠᱟᱱᱟ, ᱟᱨ ᱡᱟᱦᱟᱸ ᱫᱚ ᱟᱨ ᱵᱟᱭᱵᱮᱞ ᱨᱮᱭᱟᱜ ᱢᱩᱲ ᱥᱤᱫᱽᱫᱷᱟᱱᱛᱚ ᱵᱤᱥᱚᱭ ᱨᱮ ᱡᱟᱦᱟᱸ ᱫᱚ ᱵᱟᱭ ᱥᱟᱯᱳᱨᱴᱟ, ᱛᱚ ᱚᱱᱠᱟᱱᱟᱜ ᱵᱤᱥᱚᱭ ᱠᱚ ᱩᱱᱠᱩ ᱠᱚᱠᱚ ᱟᱨ ᱵᱤᱥᱣᱟᱹᱥᱤ ᱠᱚ, ᱱᱟᱣᱟ ᱱᱟᱣᱟ ᱵᱤᱥᱣᱟᱹᱥᱤ ᱠᱚ ᱴᱷᱮᱱ ᱪᱟᱞᱟᱣ ᱠᱟᱛᱮ ᱱᱚᱣᱟ ᱩᱱᱠᱩ ᱠᱚ ᱢᱮᱛᱟ ᱠᱚᱣᱟ ᱡᱮ ᱡᱤᱥᱩ ᱢᱟᱹᱥᱤ ᱧᱩᱛᱩᱢ ᱛᱮ ᱵᱟᱯᱛᱤᱥᱢᱚ ᱩᱛᱟᱹᱨ ᱟᱯᱮ ᱫᱚ ᱥᱮᱨᱢᱟ ᱨᱟᱡᱽ ᱯᱮ ᱪᱟᱞᱟᱣ ᱫᱟᱲᱮᱭᱟᱜᱼᱟ᱾ ᱟᱨ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱡᱟᱦᱟᱸ ᱵᱟᱯᱛᱤᱥᱢᱚ, ᱱᱚᱣᱟ ᱫᱚ ᱥᱚᱴᱷᱤᱠ ᱵᱟᱯᱛᱤᱥᱢᱚ ᱵᱟᱝ ᱠᱟᱱᱟ᱾ ᱟᱨ ᱱᱚᱣᱟ ᱤᱫᱤ ᱠᱟᱛᱮ ᱟᱭᱢᱟ ᱠᱟᱛᱷᱟ ᱩᱱᱠᱩᱣᱟᱜ ᱡᱤᱵᱚᱱ ᱨᱮᱠᱚ ᱨᱚᱲᱟ, ᱡᱟᱦᱟᱸ ᱯᱚᱨᱮ ᱨᱮ ᱩᱱᱠᱩ ᱟᱭᱢᱟ ᱠᱚᱱᱯᱷᱤᱭᱩᱡᱽ ᱠᱚ ᱮᱢᱟ ᱠᱚᱣᱟ ᱤᱥᱥᱚᱨᱟᱜ ᱵᱚᱪᱚᱱ ᱢᱟᱫᱽᱫᱷᱚᱢ ᱛᱮ᱾ ᱚᱱᱟᱛᱤᱧ ᱟᱥᱚᱜᱼᱟ, ᱱᱚᱝᱠᱟᱱ ᱫᱚᱲ ᱠᱚ ᱴᱷᱮᱱ ᱠᱷᱚᱱᱟᱜ ᱡᱮᱢᱚᱱ ᱥᱟᱦᱟ ᱨᱮᱵᱚᱱ ᱛᱟᱦᱮᱱ ᱢᱟ, ᱟᱨ ᱩᱱᱠᱩᱣᱟᱜ ᱡᱟᱦᱟᱸ ᱥᱤᱠᱷᱱᱟᱹᱛ ᱡᱟᱦᱟᱸ ᱛᱤᱱᱟᱹᱜ ᱠᱚ ᱠᱩᱨᱩᱢᱩᱴᱩᱭ ᱨᱮᱦᱚᱸ, ᱟᱨ ᱚᱱᱟ ᱫᱚ ᱥᱚᱴᱷᱤᱠ ᱵᱟᱭ ᱦᱩᱭ ᱫᱟᱲᱮᱭᱟᱜᱼᱟ, ᱡᱟᱦᱟᱸ ᱫᱚ ᱵᱟᱭᱵᱮᱞ ᱛᱤᱥ ᱨᱮᱦᱚᱸ ᱚᱱᱟ ᱫᱚ ᱵᱟᱭ ᱥᱚᱢᱚᱨᱛᱷᱚᱱᱮᱜᱼᱟ᱾ ᱚᱱᱟᱛᱮ ᱢᱟᱹᱥᱤ ᱨᱮᱱ ᱵᱚᱭᱦᱟ ᱢᱤᱥᱨᱟ ᱠᱚ, ᱡᱮᱢᱚᱱ ᱵᱟᱭᱵᱮᱞ ᱨᱮᱭᱟᱜ ᱥᱚᱴᱷᱤᱠ ᱜᱮᱭᱟᱱ ᱵᱚ ᱫᱚᱦᱚᱭ ᱢᱟ, ᱟᱨ ᱥᱟᱹᱨᱤᱭᱟᱜ ᱪᱮᱫ ᱵᱟᱭᱵᱮᱞ ᱮ ᱥᱚᱫᱚᱨᱮᱜᱼᱟ, ᱚᱱᱟ ᱡᱮᱢᱚᱱ ᱵᱟᱲᱟᱭ ᱠᱟᱛᱮ ᱟᱨ ᱚᱱᱟ ᱨᱮ ᱢᱚᱡᱽᱵᱩᱛ ᱠᱟᱛᱮ, ᱠᱮᱴᱮᱡ ᱠᱟᱛᱮ ᱵᱚᱱ ᱛᱟᱦᱮᱱ ᱢᱟ᱾ ᱡᱮᱢᱚᱱ ᱱᱚᱝᱠᱟᱱᱟᱜ ᱟᱭᱢᱟ ᱱᱚᱣᱟ ᱫᱷᱟᱹᱨᱛᱤ ᱨᱮ ᱛᱮᱦᱮᱧ ᱵᱟᱹᱲᱤᱡ ᱥᱤᱠᱷᱱᱟᱹᱛ, ᱡᱟᱦᱟᱸ ᱫᱚ ᱮᱲᱮ ᱥᱤᱠᱷᱱᱟᱹᱛ ᱠᱚ ᱦᱤᱡᱩᱜ ᱠᱟᱱᱟ, ᱟᱨ ᱚᱱᱠᱟᱱ ᱥᱤᱠᱷᱱᱟᱹᱛ ᱨᱮ ᱡᱮᱢᱚᱱ ᱟᱞᱚ ᱟᱵᱚ ᱵᱚ ᱯᱷᱟᱸᱥᱟᱣ ᱠᱟᱛᱮ ᱵᱚ ᱛᱟᱦᱮᱱ ᱢᱟ, ᱡᱮᱢᱚᱱ ᱥᱟᱹᱨᱤᱭᱟᱜ ᱵᱚᱱ ᱵᱟᱲᱟᱭ ᱠᱟᱛᱮ ᱡᱮᱢᱚᱱ ᱥᱟᱹᱨᱤ ᱦᱚᱨ ᱛᱮᱵᱚ ᱛᱟᱲᱟᱢ ᱢᱟ᱾ ᱯᱨᱚᱵᱷᱩ ᱟᱯᱮ ᱥᱟᱱᱟᱢ ᱠᱚᱭ ᱵᱚᱦᱚᱨ ᱟᱯᱮ ᱢᱟ᱾